ᱟᱹᱰᱤ ᱜᱷᱟᱹᱲᱤᱡ ᱞᱟᱦᱟ ᱨᱮᱭᱟᱜ ᱠᱟᱛᱷᱟ ᱠᱟᱱᱟ, ᱢᱤᱫᱴᱮᱱ ᱪᱮᱬᱮ ᱢᱤᱫᱴᱮᱱ ᱫᱟᱨᱮ ᱨᱮ ᱛᱩᱠᱟᱹ ᱞᱮᱫᱟ᱾ ᱩᱱᱤᱭᱟᱜ ᱛᱩᱠᱟᱹ ᱟᱹᱰᱤ ᱟᱞᱜᱟ ᱛᱟᱦᱮᱸ ᱠᱟᱱᱟ᱾ ᱟᱨ ᱩᱱᱤ ᱴᱷᱮᱱ ᱡᱚᱢ ᱞᱟᱹᱜᱤᱫ ᱵᱟᱨ ᱯᱮ ᱫᱟᱱᱟ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱟᱹᱰᱤ ᱠᱩᱥᱤ ᱛᱟᱦᱮᱸ ᱠᱟᱱᱟᱭ᱾ ᱫᱤᱱᱟᱹᱢ ᱜᱮ ᱥᱮᱛᱟᱜ ᱨᱮ ᱥᱤᱵᱤᱞ ᱥᱮᱨᱮᱧ ᱮ ᱥᱮᱨᱮᱧᱮᱫ ᱛᱟᱦᱮᱱ᱾ ᱚᱱᱟ ᱥᱩᱨ ᱨᱮᱜᱮ ᱢᱤᱫᱴᱮᱡ ᱠᱤᱥᱟᱹᱬ ᱢᱤᱨᱩᱭ ᱛᱟᱦᱮᱱ ᱠᱟᱱ ᱛᱟᱦᱮᱱ᱾ ᱩᱱᱤ ᱴᱷᱮᱱ ᱡᱚᱢ ᱧᱩᱣᱟᱜ ᱟᱹᱰᱤ ᱟᱭᱢᱟ ᱛᱟᱦᱮᱸ ᱞᱮᱱᱟ᱾ ᱛᱩᱠᱟᱹ ᱦᱚᱸ ᱟᱹᱰᱤ ᱪᱮᱦᱨᱟ ᱛᱟᱦᱮᱸ ᱞᱮᱱ ᱛᱟᱭᱟ᱾ ᱥᱟᱨᱟ ᱜᱷᱟᱹᱲᱤ ᱟᱭᱟᱜ ᱨᱚᱝᱜᱤᱱ ᱯᱷᱟᱹᱠᱲᱟᱹᱜ ᱛᱮ ᱜᱚᱨᱚᱵᱚᱜ ᱠᱟᱱ ᱛᱟᱦᱮᱱ᱾ ᱢᱤᱫ ᱫᱤᱱ ᱢᱤᱨᱩ ᱫᱚ ᱩᱱᱤ ᱪᱮᱬᱮᱭ ᱢᱮᱛᱟᱫᱮᱭᱟ, ᱟᱢ ᱫᱤᱱᱟᱹᱢ ᱜᱮᱢ ᱥᱮᱨᱮᱧᱟ, ᱢᱮᱱᱠᱷᱟᱱ ᱟᱢ ᱴᱷᱮᱱ ᱪᱮᱫ ᱢᱮᱱᱟᱜᱼᱟ? ᱱᱟᱯᱟᱭ ᱛᱩᱠᱟᱹ ᱵᱟᱹᱱᱩᱜᱼᱟ, ᱡᱚᱢᱟᱜ ᱵᱟᱹᱱᱩᱜᱼᱟ, ᱤᱱᱟᱹᱜ ᱠᱩᱥᱤ ᱪᱮᱠᱟᱛᱮ ᱢᱮᱱᱟᱢᱟ? ᱪᱮᱬᱮ ᱞᱟᱸᱫᱟ ᱠᱟᱛᱮ ᱮ ᱢᱮᱱ ᱠᱮᱫᱟ, ᱤᱧ ᱩᱰᱟᱹᱣᱤᱧ ᱵᱟᱲᱟᱭᱟ, ᱥᱮᱨᱮᱧᱤᱧ ᱵᱟᱲᱟᱭᱟ, ᱟᱨ ᱡᱚᱛᱚ ᱠᱷᱚᱱ ᱞᱟᱹᱠᱛᱤᱭᱟᱱᱟᱜ ᱠᱟᱛᱷᱟ ᱫᱚ ᱱᱚᱣᱟ ᱠᱟᱱᱟ ᱡᱮ ᱤᱧ ᱛᱤᱨᱯᱤᱡ ᱨᱮᱧ ᱛᱟᱦᱮᱱ ᱠᱟᱹᱱᱟᱹᱧ᱾ ᱢᱤᱨᱩ ᱚᱱᱟ ᱠᱟᱛᱷᱟ ᱟᱸᱡᱚᱢ ᱠᱟᱛᱮ ᱩᱰᱟᱹᱣ ᱮᱱᱟᱭ᱾ ᱛᱤᱱᱟᱹᱜ ᱜᱟᱱ ᱫᱤᱱ ᱛᱟᱭᱚᱢ ᱢᱤᱫ ᱢᱟᱨᱟᱝ ᱵᱟᱹᱨᱰᱩ ᱦᱮᱡ ᱮᱱᱟ᱾ ᱛᱟᱹᱯᱤᱥ ᱦᱚᱭ ᱟᱨ ᱡᱟᱹᱯᱩᱫ ᱛᱮ ᱜᱚᱴᱟ ᱵᱤᱨ ᱫᱟᱜ ᱯᱮᱨᱮᱡ ᱮᱱᱟ᱾ ᱠᱤᱥᱟᱹᱬ ᱢᱤᱨᱩᱣᱟᱜ ᱪᱮᱦᱨᱟ ᱛᱩᱠᱟᱹ ᱨᱟᱹᱯᱩᱫ ᱮᱱᱟ᱾ ᱩᱱᱤ ᱵᱚᱛᱚᱨ ᱛᱮ ᱞᱚᱦᱚᱫ ᱮᱱᱟᱭ ᱟᱨ ᱛᱷᱟᱨᱛᱷᱟᱨᱟᱜ ᱠᱟᱱ ᱛᱟᱦᱮᱱ᱾ ᱚᱱᱟ ᱚᱠᱛᱚ ᱨᱮᱜᱮ ᱩᱱᱤ ᱦᱩᱰᱤᱧ ᱪᱮᱬᱮ ᱫᱚ ᱪᱟᱨᱟ ᱛᱮ ᱵᱮᱱᱟᱣ ᱟᱠᱟᱱ ᱦᱩᱰᱤᱧ ᱛᱩᱠᱟᱹ ᱨᱮ ᱩᱠᱩ ᱠᱟᱛᱮ ᱚᱱᱟ ᱵᱷᱟᱨᱰᱩ ᱠᱷᱚᱱᱮ ᱵᱟᱧᱪᱟᱣ ᱮᱱᱟ᱾ ᱵᱷᱟᱨᱰᱩ ᱛᱟᱭᱚᱢᱮ ᱧᱮᱞ ᱠᱮᱫᱟ ᱡᱮ ᱢᱤᱨᱩ ᱮᱠᱞᱟ ᱜᱮᱭ ᱛᱟᱦᱮᱸ ᱠᱟᱱᱟ᱾ ᱢᱤᱨᱩ ᱫᱚ ᱟᱹᱰᱤ ᱞᱟᱸᱜᱟ ᱜᱮᱭ ᱧᱮᱞᱚᱜ ᱠᱟᱱ ᱛᱟᱦᱮᱱ ᱟᱨ ᱟᱹᱰᱤ ᱵᱚᱛᱚᱨ ᱜᱮᱭ ᱧᱮᱞᱚᱜ ᱠᱟᱱ ᱛᱟᱦᱮᱱ᱾ ᱪᱮᱬᱮ ᱫᱚ ᱟᱭᱟᱜ ᱦᱩᱰᱤᱧ ᱛᱩᱠᱟᱹ ᱨᱮ ᱦᱚᱦᱚ ᱟᱫᱮᱭᱟ ᱟᱨᱮ ᱢᱮᱱ ᱠᱮᱫᱟᱭ, ᱦᱤᱡᱩᱜ ᱢᱮ ᱱᱚᱰᱮ, ᱛᱷᱚᱲᱟ ᱡᱤᱨᱟᱹᱣ ᱞᱮᱱ ᱢᱮ, ᱤᱧ ᱦᱚᱸ ᱛᱷᱚᱲᱟ ᱡᱚᱢᱟᱜ ᱤᱧ ᱦᱟᱹᱴᱤᱧ ᱟᱢᱟ᱾ ᱢᱤᱨᱩ ᱟᱹᱰᱤ ᱞᱟᱡᱟᱣ ᱮᱱᱟᱭ ᱟᱨᱮ ᱢᱮᱱ ᱠᱮᱫᱟ, ᱛᱮᱦᱮᱧᱤᱧ ᱵᱩᱡᱷᱟᱹᱣ ᱧᱟᱢ ᱠᱮᱫᱟ, ᱥᱟᱹᱨᱤ ᱠᱤᱥᱟᱹᱬ ᱫᱚ ᱚᱱᱛᱚᱨ ᱨᱮ ᱢᱮᱱᱟᱜᱼᱟ, ᱡᱤᱱᱤᱥ ᱨᱮᱫᱚ ᱵᱟᱝ᱾